ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱦᱚᱸ ᱱᱤᱛ ᱚᱠᱛᱚ ᱨᱮᱭᱟᱜ ᱢᱤᱫᱴᱟᱝ ᱥᱳᱥᱟᱞ ᱵᱟᱨᱱᱤᱝ ᱤᱥᱩ ᱤᱫᱤ ᱠᱟᱛᱮ ᱵᱚᱱ ᱜᱟᱞᱢᱟᱨᱟᱣᱟ᱾ ᱟᱨ ᱟᱹᱰᱤ ᱢᱟᱨᱟᱝ ᱱᱚᱣᱟ ᱫᱚ ᱵᱷᱟᱵᱽᱱᱟ ᱨᱮᱭᱟᱜ ᱠᱟᱛᱷᱟ ᱠᱟᱱᱟ᱾ ᱢᱟᱱᱮ ᱱᱚᱝᱠᱟᱱ ᱴᱚᱴᱷᱟ ᱢᱮᱱᱟᱜ ᱛᱟᱵᱚᱱᱟ, ᱡᱟᱦᱟᱸ ᱴᱚᱴᱷᱟ ᱨᱮ ᱧᱮᱞᱚᱜ ᱠᱟᱱᱟ ᱟᱵᱚᱨᱮᱱ ᱥᱟᱱᱛᱟᱲ ᱠᱩᱲᱤ ᱦᱚᱯᱚᱱ ᱠᱚ ᱛᱩᱲᱩᱠ ᱠᱚᱴᱷᱮᱱ, ᱢᱮᱱᱫᱚ ᱢᱩᱥᱞᱟᱹ ᱴᱷᱮᱱ ᱠᱚ ᱡᱷᱟᱹᱞᱤ ᱦᱚᱪᱚᱜ ᱠᱟᱱᱟ᱾ ᱟᱨ ᱵᱟᱯᱞᱟᱜ ᱠᱟᱱᱟ ᱠᱚ᱾ ᱚᱱᱟ ᱛᱟᱭᱚᱢ ᱡᱟᱦᱟᱸ ᱜᱷᱚᱴᱟᱜ ᱠᱟᱱᱟ, ᱚᱱᱟ ᱟᱹᱰᱤ ᱦᱟᱦᱟᱲᱟ ᱨᱮᱭᱟᱜ ᱠᱟᱛᱷᱟ᱾ ᱱᱚᱜᱼᱚ ᱱᱚᱣᱟ ᱠᱟᱛᱷᱟ ᱵᱮᱥ ᱠᱤᱪᱷᱩ ᱥᱮᱨᱢᱟ ᱠᱷᱚᱱ ᱟᱵᱚᱣᱟᱜ ᱥᱳᱥᱟᱭᱴᱤ ᱨᱮ, ᱟᱵᱚᱣᱟᱜ ᱥᱳᱥᱟᱞ ᱢᱤᱰᱤᱭᱟ ᱨᱮ, ᱟᱵᱚᱣᱟᱜ ᱜᱟᱞᱢᱟᱨᱟᱣ ᱨᱮ ᱜᱩᱨᱞᱟᱹᱣ ᱵᱟᱲᱟᱭ ᱠᱟᱱᱟ᱾ ᱟᱨ ᱥᱟᱹᱨᱤᱜᱮ ᱱᱚᱜᱼᱚ ᱱᱚᱣᱟ ᱥᱚᱢᱟᱡᱽ ᱨᱮᱭᱟᱜ ᱱᱚᱣᱟ ᱪᱤᱛᱟᱹᱨ, ᱱᱚᱣᱟ ᱜᱷᱚᱴᱚᱱ ᱟᱹᱰᱤ ᱵᱷᱟᱵᱽᱱᱟ ᱨᱮᱭᱟᱜ ᱠᱟᱱᱟ᱾ ᱟᱨ ᱱᱚᱜᱼᱚ ᱱᱚᱣᱟ ᱜᱷᱚᱴᱚᱱᱟ ᱡᱟᱦᱟᱸ ᱴᱚᱴᱷᱟ ᱨᱮ ᱡᱟᱹᱥᱛᱤ ᱧᱮᱞᱚᱜ ᱠᱟᱱᱟ, ᱥᱟᱱᱛᱟᱲ ᱯᱟᱨᱜᱟᱱᱟ ᱨᱮ᱾ ᱥᱟᱱᱛᱟᱲ ᱯᱟᱨᱜᱟᱱᱟ ᱨᱮ ᱧᱮᱞᱚᱜ ᱠᱟᱱᱟ, ᱟᱭᱢᱟ ᱥᱟᱱᱛᱟᱲ ᱠᱩᱲᱤ ᱜᱤᱫᱽᱨᱟᱹ ᱠᱚ ᱢᱩᱥᱞᱟᱹ ᱴᱷᱮᱱ ᱠᱚ ᱡᱷᱟᱹᱞᱤ ᱦᱚᱪᱚᱜ ᱠᱟᱱᱟ, ᱥᱮ ᱛᱩᱲᱩᱠ ᱠᱚ ᱢᱩᱥᱞᱟᱹ ᱠᱚ ᱟᱵᱚᱨᱮᱱ ᱥᱟᱱᱛᱟᱲ ᱠᱩᱲᱤ ᱦᱚᱯᱚᱱ ᱠᱚ ᱡᱷᱟᱹᱞᱤᱭᱮᱫ ᱠᱚᱣᱟ ᱱᱟᱱᱟ ᱦᱩᱱᱟᱹᱨ ᱮᱲᱮ ᱠᱟᱛᱷᱟ ᱞᱟᱹᱭ ᱠᱟᱛᱮ᱾ ᱟᱨ ᱟᱵᱚᱨᱮᱱ ᱦᱚᱸ ᱱᱩᱠᱩ ᱛᱤᱨᱞᱟᱹ ᱠᱚ, ᱠᱩᱲᱤ ᱦᱚᱯᱚᱱ ᱠᱚᱦᱚᱸ ᱪᱤᱠᱟᱹ ᱠᱟᱛᱮ ᱪᱚ ᱞᱟᱦᱟ ᱛᱟᱭᱚᱢ ᱵᱟᱝ ᱵᱩᱡᱽ ᱠᱟᱛᱮ ᱡᱟᱸᱜᱟ ᱠᱚ ᱞᱮᱸᱡᱮᱫ ᱦᱚᱪᱚᱭᱮᱫᱟ᱾ ᱢᱮᱱᱫᱚ ᱩᱱᱠᱩ ᱢᱩᱥᱞᱟᱹ ᱴᱷᱮᱱ ᱥᱮ ᱛᱩᱲᱩᱠ ᱴᱷᱮᱱ ᱠᱚ ᱧᱤᱨ ᱠᱷᱟᱫᱽᱞᱮᱜ ᱠᱟᱱᱟ ᱟᱨ ᱩᱱᱠᱩ ᱢᱩᱥᱞᱟᱹ ᱨᱮᱱ ᱵᱟᱹᱦᱩ ᱠᱚ ᱵᱮᱱᱟᱜ ᱠᱟᱱᱟ᱾ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ᱾ ᱱᱚᱣᱟᱛᱮ ᱪᱤᱠᱟᱹᱜ ᱠᱟᱱᱟ? ᱟᱵᱚᱨᱮᱱ ᱠᱩᱲᱤ ᱦᱚᱯᱚᱱ ᱟᱵᱚᱣᱟᱜ ᱥᱚᱢᱟᱡᱽ ᱠᱷᱚᱱᱮ ᱵᱟᱦᱨᱮᱜ ᱠᱟᱱᱟ᱾ ᱱᱚᱣᱟ ᱥᱟᱶ ᱥᱟᱶᱛᱮ ᱟᱵᱚᱣᱟᱜ ᱟᱹᱨᱤᱪᱟᱹᱞᱤ ᱨᱮᱭᱟᱜ ᱢᱤᱫᱴᱟᱝ ᱥᱚᱞᱚᱢ ᱞᱚᱴᱚᱢ ᱦᱚᱸ ᱦᱩᱭᱩᱜ ᱠᱟᱱᱟ᱾ ᱡᱟᱦᱟᱸᱭ ᱠᱩᱲᱤ ᱦᱚᱯᱚᱱ ᱥᱟᱱᱛᱟᱲ ᱠᱚᱣᱟᱜ ᱟᱹᱨᱤᱪᱟᱹᱞᱤ ᱞᱮᱠᱟᱛᱮ ᱪᱷᱩᱛ ᱱᱟᱨᱛᱟ ᱵᱚᱱ ᱠᱚᱨᱟᱣ ᱞᱮᱫ ᱛᱟᱭᱟ, ᱩᱱᱤ ᱠᱩᱲᱤ ᱦᱚᱯᱚᱱ ᱵᱚᱸᱜᱟ ᱞᱮᱱᱠᱷᱟᱱ, ᱵᱚᱸᱜᱟ ᱛᱟᱞᱟ ᱞᱮᱱᱠᱷᱟᱱ ᱚᱠᱟ ᱟᱹᱨᱤᱪᱟᱹᱞᱤ ᱛᱮᱠᱚ ᱵᱟᱭ ᱠᱟᱭᱟ? ᱢᱟᱥᱮ ᱩᱭᱦᱟᱹᱨ ᱢᱟᱵᱚᱱ᱾ ᱢᱤᱫᱴᱟᱝ ᱥᱟᱱᱛᱟᱲ ᱠᱩᱲᱤ ᱦᱚᱯᱚᱱ ᱥᱟᱱᱛᱟᱲ ᱠᱚᱣᱟᱜ ᱟᱹᱨᱤᱪᱟᱹᱞᱤ ᱞᱮᱠᱟ ᱠᱟᱛᱮ ᱩᱱᱤᱭᱟᱜ ᱪᱷᱟᱹᱛ ᱱᱟᱨᱛᱟ ᱱᱚᱣᱟ ᱠᱚ ᱦᱩᱭᱩᱜ ᱠᱟᱱᱟ᱾ ᱢᱮᱱᱠᱷᱟᱱ ᱩᱱᱤ ᱵᱚᱸᱜᱟ ᱛᱟᱞᱟ ᱞᱮᱱᱠᱷᱟᱱ ᱩᱱᱤᱭᱟᱜ ᱫᱚ ᱚᱱᱟ ᱢᱩᱪᱟᱹᱫ ᱠᱟᱹᱢᱤ ᱦᱚᱨᱟ ᱫᱚ ᱚᱠᱟ ᱟᱹᱨᱤ ᱛᱮ ᱦᱩᱭᱩᱜᱼᱟ? ᱱᱚᱣᱟ ᱟᱹᱰᱤ ᱢᱟᱨᱟᱝ ᱠᱩᱠᱞᱤ ᱠᱟᱱᱟ, ᱵᱷᱟᱵᱽᱱᱟ ᱨᱮᱭᱟᱜ ᱠᱟᱛᱷᱟ ᱠᱟᱱᱟ᱾ ᱱᱚᱣᱟ ᱢᱟ ᱦᱩᱭᱱᱟ᱾ ᱚᱱᱟ ᱥᱟᱶᱛᱮ ᱡᱟᱦᱟᱸ ᱱᱚᱣᱟ ᱨᱮᱱᱟᱜ ᱨᱮᱡᱟᱞᱴ ᱡᱟᱦᱟᱸ ᱵᱚᱱ ᱧᱮᱞ ᱮᱫᱟ, ᱚᱱᱟ ᱢᱟ ᱟᱹᱰᱤ ᱟᱨᱦᱚᱸ ᱵᱚᱛᱚᱨᱟᱱ, ᱟᱹᱰᱤ ᱵᱚᱛᱚᱨᱟᱱ᱾ ᱪᱮᱫ ᱵᱚᱱ ᱧᱮᱞ ᱮᱫᱟ ᱥᱟᱱᱛᱟᱲ ᱯᱟᱨᱜᱟᱱᱟ ᱴᱚᱴᱷᱟ ᱨᱮ? ᱡᱟᱦᱟᱸᱭ ᱥᱟᱱᱛᱟᱲ ᱠᱩᱲᱤ ᱦᱚᱯᱚᱱ ᱠᱚ ᱱᱚᱜᱼᱚᱭ ᱱᱚᱝᱠᱟᱱ ᱛᱩᱲᱩᱠ ᱴᱷᱮᱱ ᱠᱚ ᱡᱟᱶᱟᱭᱚᱜ ᱠᱟᱱᱟ ᱥᱮ ᱵᱷᱩᱞᱟᱹᱣ ᱦᱚᱪᱚᱜ ᱠᱟᱱᱟ ᱠᱚ, ᱩᱱᱠᱩ ᱢᱩᱥᱞᱟᱹ ᱠᱚᱫᱚ ᱠᱚ ᱪᱤᱠᱟᱹᱭᱮᱫᱟ? ᱚᱱᱟ ᱴᱚᱴᱷᱟ ᱨᱮᱭᱟᱜ ᱡᱟᱦᱟᱸ ᱨᱤᱡᱟᱨᱵᱷ ᱥᱤᱴ ᱢᱮᱱᱟᱜᱼᱟ, ᱚᱱᱟ ᱫᱚ ᱟᱵᱚᱣᱟᱜ ᱯᱚᱧᱪᱟᱭᱮᱛ ᱤᱞᱮᱠᱥᱚᱱ ᱦᱩᱭᱱᱟ ᱥᱮ ᱟᱨ ᱮᱴᱟᱜ ᱤᱞᱮᱠᱥᱚᱱ ᱨᱮ ᱡᱟᱦᱟᱸ ᱨᱤᱡᱟᱨᱵᱷ ᱥᱤᱴ ᱢᱮᱱᱟᱜᱼᱟ, ST ᱠᱚᱣᱟᱜ ᱡᱟᱦᱟᱸ ᱨᱤᱡᱟᱨᱵᱷ ᱥᱤᱴ, ᱚᱱᱟ ᱨᱮᱠᱚ ᱛᱤᱸᱜᱩ ᱦᱚᱪᱚᱭᱮᱫ ᱠᱚᱣᱟ᱾ ᱟᱨ ᱩᱱᱤ ᱟᱵᱚᱨᱮᱱ ᱥᱟᱱᱛᱟᱲ ᱠᱩᱲᱤ ᱜᱤᱫᱽᱨᱟᱹ ᱡᱟᱦᱟᱸᱭ ᱛᱩᱲᱩᱠ ᱴᱷᱮᱱ ᱡᱟᱶᱟᱭ ᱠᱟᱱ, ᱩᱱᱤ ᱦᱚᱸ ᱟᱨᱦᱚᱸ ᱡᱤᱛᱟᱹᱣ ᱦᱚᱸᱭ ᱡᱤᱛᱟᱹᱣ ᱠᱟᱱᱟ᱾ ᱱᱚᱣᱟ ᱢᱤᱫᱴᱟᱝ ᱦᱟᱦᱟᱲᱟᱜ ᱠᱟᱛᱷᱟ᱾ ᱟᱫᱚ ᱩᱱᱤ ᱢᱩᱥᱞᱟᱹ ᱨᱮᱱ ᱥᱟᱱᱛᱟᱲ ᱠᱩᱲᱤ ᱜᱤᱫᱽᱨᱟᱹ ᱡᱟᱦᱟᱸᱭ ᱵᱟᱹᱦᱩ ᱦᱩᱭᱱᱟᱭ, ᱩᱱᱤ ᱫᱚᱭ ᱯᱚᱧᱪᱟᱭᱮᱛ ᱢᱮᱢᱵᱟᱨᱚᱜ ᱠᱟᱱᱟᱭ, ᱯᱚᱧᱪᱟᱭᱮᱛ ᱯᱨᱚᱫᱷᱟᱱᱚᱜ ᱠᱟᱱᱟᱭ᱾ ᱟᱨ ᱩᱱᱤᱭᱟᱜ ᱛᱟᱞᱟᱛᱮ ᱡᱟᱦᱟᱸ ᱟᱨᱱᱤᱝ, ᱚᱱᱟ ᱫᱚ ᱢᱩᱥᱞᱟᱹ ᱠᱚᱣᱟᱜ ᱜᱷᱟᱨᱚᱸᱡᱽ ᱨᱮ ᱪᱟᱞᱟᱜ ᱠᱟᱱᱟ᱾ ᱟᱨ ST representative ᱡᱟᱦᱟᱸ ᱠᱷᱟᱹᱛᱤᱨ ᱠᱚ ᱦᱩᱭᱩᱜ ᱠᱟᱱ ᱛᱟᱵᱚᱱᱟ, ᱚᱱᱟ ᱨᱮᱱᱟᱜ ᱡᱚᱥ ᱫᱚ ᱦᱩᱭᱩᱜ ᱠᱟᱱᱟ ᱡᱮ ᱢᱤᱫᱴᱟᱝ ᱥᱟᱱᱛᱟᱞ ᱥᱮ ST representative ᱮ ᱛᱟᱦᱮᱸ ᱞᱮᱱᱠᱷᱟᱱ ᱚᱱᱟ ST dominated ᱮᱞᱟᱠᱟ ᱨᱮ ᱰᱮᱵᱷᱞᱚᱯᱢᱮᱱᱴ ᱱᱟᱯᱟᱭ ᱛᱮ ᱦᱩᱭᱩᱜᱼᱟ᱾ ᱢᱮᱱᱠᱷᱟᱱ ᱩᱱᱤ ᱥᱟᱱᱛᱟᱲ ᱠᱩᱲᱤ ᱦᱚᱯᱚᱱ ᱤᱞᱮᱠᱥᱚᱱ ᱨᱮ ᱡᱤᱛᱟᱹᱣ ᱠᱟᱛᱮ ᱢᱩᱠᱷᱤᱭᱟᱹᱭ ᱦᱩᱭᱩᱜ ᱥᱮ ᱯᱚᱧᱪᱟᱭᱮᱛ ᱢᱮᱢᱵᱟᱨ ᱦᱩᱭᱩᱜ, ᱢᱮᱱᱠᱷᱟᱱ ᱩᱱᱤ ᱫᱚ ᱠᱷᱟᱹᱞᱤ ᱥᱴᱮᱢᱯ ᱥᱩᱢᱩᱝ ᱜᱮ᱾ ᱢᱮᱱᱠᱷᱟᱱ ᱥᱴᱤᱭᱟᱨᱤᱝ ᱫᱚ ᱩᱱᱤ ᱨᱮᱱ, ᱩᱱᱤ ᱢᱩᱥᱞᱟᱹ ᱟᱨ ᱛᱩᱲᱩᱠ ᱡᱟᱶᱟᱭ ᱴᱷᱮᱱ ᱜᱮ ᱩᱱᱤᱭᱟᱜ ᱥᱴᱤᱭᱟᱨᱤᱝ ᱫᱚ ᱛᱟᱦᱮᱱᱟ᱾ ᱢᱟ ᱵᱩᱡᱷᱟᱹᱣ ᱯᱮ᱾ ᱱᱚᱜᱼᱚ ᱱᱚᱣᱟ ᱪᱤᱛᱟᱹᱨ, ᱱᱚᱜᱼᱚᱭ ᱡᱮ ᱥᱟᱱᱛᱟᱲ ᱠᱩᱲᱤ ᱦᱚᱯᱚᱱ ᱢᱩᱥᱞᱟᱹ ᱴᱷᱮᱱ ᱡᱟᱶᱟᱭ ᱠᱟᱛᱮ ᱤᱞᱮᱠᱥᱚᱱ ᱠᱚ ᱛᱤᱸᱜᱩᱱ ᱠᱟᱱᱟ ᱥᱮ ᱤᱞᱮᱠᱥᱚᱱ ᱠᱚ ᱛᱤᱸᱜᱩ ᱦᱚᱪᱚᱭᱮᱫ ᱠᱚᱣᱟ, ᱡᱤᱛᱠᱟᱹᱨᱚᱜ ᱠᱟᱱᱟ ᱠᱚ, ᱟᱨ ᱱᱚᱣᱟ ᱟᱨᱱᱤᱝ ᱫᱚ ᱡᱟᱦᱟᱸ, ᱢᱟᱱᱮ ᱟᱥᱚᱞ ᱯᱨᱚᱯᱷᱤᱴ ᱫᱚ ᱢᱩᱥᱞᱟᱹ ᱜᱷᱟᱨᱚᱸᱡᱽ ᱨᱮ ᱪᱟᱞᱟᱜ ᱠᱟᱱᱟ᱾ ᱱᱚᱜᱼᱚ ᱱᱚᱣᱟ ᱥᱤᱱᱟᱨᱤᱭᱳ ᱫᱚ ᱡᱟᱹᱥᱛᱤ ᱠᱟᱭᱛᱮ ᱥᱟᱱᱛᱟᱲ ᱯᱟᱨᱜᱟᱱᱟ ᱨᱮ ᱧᱮᱞᱚᱜ ᱠᱟᱱᱟ᱾ ᱢᱮᱱᱠᱷᱟᱱ ᱮᱴᱟᱜ ᱴᱚᱴᱷᱟ ᱨᱮᱫᱚ ᱚᱱᱠᱟ ᱵᱟᱝ ᱧᱮᱞᱚᱜ ᱠᱟᱱᱟ᱾ ᱥᱟᱱᱛᱟᱲ ᱯᱟᱨᱜᱟᱱᱟ ᱴᱚᱴᱷᱟ ᱨᱮ ᱱᱚᱣᱟ ᱥᱤᱱᱟᱨᱤᱭᱳ ᱡᱟᱹᱥᱛᱤ ᱧᱮᱞᱚᱜ ᱠᱟᱱ ᱠᱷᱟᱹᱛᱤᱨ ᱜᱮ ᱛᱮᱦᱮᱧ ᱟᱵᱚᱣᱟᱜ ᱜᱟᱞᱢᱟᱨᱟᱣ ᱨᱮᱭᱟᱜ ᱴᱚᱯᱤᱠ ᱦᱩᱭ ᱠᱟᱱᱟ, ᱥᱮ ᱥᱳᱥᱟᱞ ᱢᱤᱰᱤᱭᱟ ᱨᱮᱦᱚᱸ ᱱᱚᱣᱟ ᱴᱚᱯᱤᱠ ᱤᱫᱤ ᱠᱟᱛᱮ ᱜᱩᱨᱞᱟᱹᱣ ᱵᱟᱲᱟᱭ ᱠᱟᱱᱟ᱾ ᱠᱟᱨᱚᱱ ᱱᱚᱜᱼᱚ ᱱᱚᱣᱟ ᱪᱤᱛᱟᱹᱨ ᱚᱱᱟ ᱥᱟᱱᱛᱟᱲ ᱯᱟᱨᱜᱟᱱᱟ ᱴᱚᱴᱷᱟ ᱡᱷᱟᱞᱠᱟᱜ ᱠᱟᱱ ᱠᱷᱟᱹᱛᱤᱨ ᱟᱨ ᱡᱟᱹᱥᱛᱤ ᱧᱚᱜ ᱡᱷᱟᱞᱠᱟᱜ ᱠᱟᱱᱟ᱾ ᱡᱩᱫᱤ ᱢᱤᱫ ᱵᱟᱨᱭᱟ ᱦᱩᱭ ᱠᱚᱜᱼᱟ, ᱚᱱᱟ ᱫᱚᱵᱚ ᱞᱟᱹᱭ ᱠᱮᱭᱟ ᱡᱮ ᱵᱟᱝ, ᱱᱚᱣᱟ ᱫᱚ ᱵᱤᱪᱪᱷᱤᱱᱱᱚ ᱜᱷᱚᱴᱚᱱᱟ ᱠᱟᱱᱟ᱾ ᱢᱮᱱᱠᱷᱟᱱ ᱵᱤᱪᱪᱷᱤᱱᱱᱚ ᱜᱷᱚᱴᱚᱱᱟ ᱞᱮᱠᱟ ᱠᱟᱛᱮ ᱫᱚ ᱚᱱᱟ ᱫᱚ ᱵᱟᱝ ᱜᱷᱚᱴᱟᱜ ᱠᱟᱱᱟ᱾ ᱵᱟᱹᱭ ᱵᱟᱹᱭ ᱛᱮ ᱱᱚᱣᱟ ᱜᱷᱚᱴᱚᱱᱟ ᱵᱟᱹᱲᱛᱤ ᱪᱟᱞᱟᱜ ᱠᱟᱱᱟ ᱚᱱᱟ ᱴᱚᱴᱷᱟ ᱨᱮ᱾ ᱚᱱᱟ ᱞᱮᱠᱟ ᱛᱮᱵᱚ ᱞᱟᱹᱭ ᱫᱟᱲᱮᱭᱟᱜᱼᱟ, ᱱᱚᱣᱟ ᱫᱚ ᱤᱜᱱᱳᱨ ᱞᱮᱠᱟᱱᱟᱜ ᱥᱮ ᱵᱤᱪᱪᱷᱤᱱᱱᱚ ᱜᱷᱚᱴᱚᱱᱟ ᱫᱚ ᱵᱟᱝ ᱠᱟᱱᱟ᱾ ᱱᱚᱣᱟ ᱫᱚ ᱟᱹᱰᱤ ᱵᱚᱛᱚᱨᱟᱱ ᱢᱤᱫᱴᱟᱝ ᱜᱷᱚᱴᱚᱱᱟ ᱠᱟᱱᱟ᱾ ᱱᱤᱛᱚᱜ ᱠᱟᱛᱷᱟ ᱪᱮᱫᱟᱜ ᱦᱩᱭᱩᱜ ᱠᱟᱱᱟ? ᱟᱥᱚᱞᱮ ᱥᱟᱱᱛᱟᱞ ᱯᱟᱨᱜᱟᱱᱟ ᱴᱚᱴᱷᱟ ᱨᱮᱭᱟᱜ ᱡᱟᱦᱟᱸ ᱟᱵᱚ ᱥᱟᱱᱛᱟᱞ ᱦᱚᱲ ᱠᱚ ᱟᱛᱳ ᱢᱮᱱᱟᱜᱼᱟ, ᱚᱱᱟ ᱟᱛᱳ ᱨᱮᱱᱟᱜ ᱡᱟᱦᱟᱸ ᱢᱟᱹᱡᱷᱤ ᱵᱮᱵᱚᱥᱛᱷᱟ ᱥᱤᱥᱴᱮᱢ, ᱚᱱᱟ ᱚᱠᱟ ᱴᱷᱮᱱ ᱪᱚ ᱞᱮᱵᱲᱮᱡ ᱟᱠᱟᱱᱟ, ᱰᱷᱤᱠᱟᱹ ᱰᱷᱚᱠᱚ ᱟᱠᱟᱱᱟ᱾ ᱚᱱᱟ ᱟᱛᱳ ᱨᱮ ᱨᱤᱦᱤᱴ ᱵᱟᱹᱱᱩᱜᱼᱟ, ᱢᱟᱹᱡᱷᱤ ᱥᱤᱥᱴᱮᱢ ᱴᱷᱤᱠ ᱵᱟᱹᱱᱩᱜᱼᱟ᱾ ᱚᱱᱟ ᱟᱛᱳ ᱨᱮᱱᱟᱜ ᱱᱤᱭᱚᱢ ᱠᱟᱹᱱᱩᱱ ᱦᱚᱭᱛᱳ ᱰᱷᱤᱞᱟᱹ ᱰᱷᱟᱞᱟᱣ ᱟᱠᱟᱱᱟ, ᱨᱮᱥᱴᱨᱤᱠᱥᱚᱱ ᱵᱟᱹᱱᱩᱜᱼᱟ᱾ ᱚᱱᱟ ᱟᱛᱳ ᱨᱮᱱ ᱦᱚᱲ ᱠᱚᱣᱟᱜ ᱨᱮᱥᱴᱨᱤᱠᱥᱚᱱ ᱵᱟᱹᱱᱩᱜᱼᱟ᱾ ᱟᱵᱚᱨᱮᱱ ᱠᱩᱲᱤ ᱦᱚᱯᱚᱱ ᱠᱚ ᱚᱠᱟ ᱛᱮᱠᱚ ᱪᱟᱞᱟᱜ ᱠᱟᱱᱟ, ᱚᱠᱚᱭ ᱥᱟᱶ ᱠᱚ ᱢᱮᱥᱟᱜ ᱠᱟᱱᱟ, ᱪᱮᱫ ᱠᱚ ᱪᱤᱠᱟᱹᱭᱮᱫᱟ, ᱵᱟᱝ ᱠᱚ ᱪᱤᱠᱟᱹᱭᱮᱫᱟ, ᱱᱚᱣᱟ ᱨᱮᱱᱟᱜ ᱨᱮᱥᱴᱨᱤᱠᱥᱚᱱ ᱚᱱᱠᱟ ᱵᱟᱹᱱᱩᱜᱼᱟ᱾ ᱚᱱᱟ ᱥᱟᱶᱛᱮ ᱥᱟᱱᱛᱟᱲ ᱯᱟᱨᱜᱟᱱᱟ ᱟᱛᱳ ᱠᱚᱨᱮ ᱡᱟᱦᱟᱸ ᱤᱭᱟᱝ ᱠᱚᱲᱟ ᱠᱩᱲᱤ ᱠᱚ, ᱤᱭᱟᱝ ᱠᱚᱲᱟ ᱠᱚ ᱵᱤᱥᱮᱥ ᱠᱟᱭᱛᱮ, ᱮᱰᱩᱠᱮᱴᱮᱰ ᱠᱚ ᱦᱩᱭᱮᱱ, ᱟᱱᱮᱰᱩᱠᱮᱴᱮᱰ ᱠᱚ ᱦᱩᱭᱮᱱ, ᱱᱩᱠᱩ ᱦᱚᱸ ᱱᱚᱣᱟ ᱫᱚ ᱚᱱᱠᱟ ᱵᱷᱟᱵᱽᱛᱮ ᱵᱟᱠᱚ ᱧᱮᱞ ᱮᱫᱟ, ᱥᱤᱨᱤᱭᱟᱥᱞᱤ ᱵᱟᱠᱚ ᱦᱟᱛᱟᱣ ᱮᱫᱟ, ᱤᱜᱱᱳᱨ ᱫᱟᱠᱚ, ᱡᱟᱦᱟᱸ ᱠᱚᱫᱚ ᱱᱚᱝᱠᱟ ᱜᱷᱚᱴᱟᱜ ᱠᱟᱱᱟ᱾ ᱚᱱᱟ ᱥᱟᱶᱛᱮ ᱱᱚᱣᱟ ᱦᱚᱸ ᱧᱮᱞᱚᱜ ᱠᱟᱱᱟ, ᱚᱱᱟ ᱴᱚᱴᱷᱟ ᱨᱮ ᱠᱮᱴᱮᱡ ᱥᱟᱺᱦᱤᱡ ᱥᱳᱥᱟᱞ ᱚᱨᱜᱟᱱᱟᱭᱡᱮᱥᱚᱱ ᱠᱚ ᱵᱟᱹᱱᱩᱜᱼᱟ᱾ ᱢᱮᱱᱟᱜ ᱨᱮᱦᱚᱸ ᱠᱟᱹᱴᱤᱡ ᱠᱟᱹᱴᱤᱡ, ᱟᱨ ᱱᱚᱣᱟ ᱠᱚ ᱨᱮᱭᱟᱜ ᱨᱮᱜᱩᱞᱟᱨᱞᱤ ᱮᱠᱴᱤᱵᱷᱤᱴᱤᱥ ᱵᱟᱹᱱᱩᱜᱼᱟ᱾ ᱟᱛᱳ ᱟᱛᱳ ᱫᱩᱯᱲᱩᱵ ᱥᱮ ᱴᱚᱴᱷᱟ ᱜᱮ ᱫᱩᱯᱲᱩᱵ, ᱟᱵᱚ ᱥᱟᱱᱛᱟᱲ ᱦᱚᱲ ᱵᱚᱱ ᱪᱮᱸᱜᱷᱟᱜᱼᱟ, ᱱᱚᱣᱟ ᱠᱚ ᱤᱫᱤ ᱠᱟᱛᱮ ᱜᱟᱞᱢᱟᱨᱟᱣ, ᱟᱵᱚᱣᱟᱜ ᱥᱚᱢᱟᱡᱽ ᱥᱟᱶᱛᱟ ᱪᱤᱠᱟᱹ ᱠᱟᱛᱮ ᱵᱚᱱ ᱥᱩᱥᱟᱹᱨᱟ, ᱱᱟᱯᱟᱭ ᱵᱚᱱ ᱫᱚᱦᱚᱭᱟ, ᱚᱞᱚᱜ ᱯᱟᱲᱦᱟᱣ ᱪᱤᱠᱟᱹᱛᱮ ᱱᱟᱯᱟᱭ ᱛᱟᱦᱮᱱ ᱛᱟᱵᱚᱱᱟ, ᱟᱹᱨᱤᱪᱟᱹᱞᱤ ᱪᱤᱠᱟᱹᱛᱮ ᱱᱟᱯᱟᱭ ᱛᱟᱦᱮᱱ ᱛᱟᱵᱚᱱᱟ, ᱢᱟᱹᱡᱷᱤ ᱥᱤᱥᱴᱮᱢ ᱪᱤᱠᱟᱹᱛᱮ ᱵᱟᱧᱪᱟᱣ ᱵᱚᱱ ᱫᱚᱦᱚᱭᱟ, ᱡᱤᱭᱟᱹᱲ ᱵᱚᱱ ᱫᱚᱦᱚᱭᱟ, ᱡᱟᱦᱮᱨ ᱛᱷᱟᱱ, ᱢᱟᱹᱡᱷᱤ ᱛᱷᱟᱱ, ᱜᱚᱴ ᱴᱟᱺᱰᱤ ᱪᱤᱠᱟᱹ ᱠᱟᱛᱮ ᱡᱤᱭᱟᱹᱲ ᱵᱚᱱ ᱫᱚᱦᱚᱭᱟ, ᱱᱚᱜᱼᱚ ᱱᱚᱣᱟ ᱠᱚ ᱞᱟᱹᱠᱛᱤᱭᱟᱱ ᱥᱟᱛᱟᱢ ᱤᱫᱤ ᱠᱟᱛᱮ ᱜᱟᱞᱢᱟᱨᱟᱣ ᱠᱚ ᱵᱟᱝ ᱦᱩᱭᱩᱜ ᱠᱟᱱᱟ ᱚᱱᱟ ᱴᱚᱴᱷᱟ ᱨᱮ᱾ ᱡᱟᱦᱟᱸ ᱠᱷᱟᱹᱛᱤᱨ ᱚᱱᱟ ᱴᱚᱴᱷᱟ ᱨᱮᱱ ᱱᱟᱣᱟ ᱡᱮᱱᱟᱨᱮᱥᱚᱱ, ᱡᱟᱦᱟᱸ ᱠᱚᱲᱟ ᱠᱩᱲᱤ, ᱦᱩᱰᱤᱧ ᱦᱩᱰᱤᱧ ᱠᱚᱲᱟ ᱠᱩᱲᱤ ᱠᱚ ᱦᱟᱨᱟᱜ ᱠᱟᱱ ᱛᱟᱵᱚᱱᱟ ᱠᱚ, ᱞᱟᱹᱴᱩ ᱤᱫᱤᱜ ᱠᱟᱱ ᱛᱟᱵᱚᱱᱟ ᱠᱚ, ᱩᱱᱠᱩᱣᱟᱜ ᱢᱚᱱᱮ ᱨᱮ ᱪᱮᱸᱜᱷᱟᱣᱱᱟ ᱵᱟᱝ ᱡᱟᱱᱢᱚᱜ ᱠᱟᱱᱟ᱾ ᱚᱱᱟ ᱠᱷᱟᱹᱛᱤᱨ ᱩᱱᱠᱩ ᱫᱚ ᱦᱟᱨᱟᱜ ᱥᱟᱶ ᱥᱟᱶᱛᱮ ᱩᱱᱠᱩ ᱫᱚ ᱰᱟᱭᱵᱷᱟᱨᱴᱚᱜ ᱠᱟᱱᱟ ᱠᱚ, ᱵᱩᱜᱤᱭᱟᱜ ᱟᱨ ᱵᱟᱹᱲᱤᱡᱟᱜ ᱵᱟᱠᱚ ᱩᱨᱩᱢ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟᱱ ᱦᱟᱞᱚᱛ ᱨᱮ ᱩᱱᱠᱩ ᱫᱚ ᱛᱩᱲᱩᱠ ᱠᱚᱲᱟ ᱴᱷᱮᱱ ᱥᱮ ᱢᱩᱥᱞᱟᱹ ᱠᱚᱲᱟ ᱴᱷᱮᱱ ᱠᱚ ᱡᱷᱟᱹᱞᱤ ᱚᱪᱚᱜ ᱠᱟᱱᱟ᱾ ᱟᱨ ᱱᱚᱜᱼᱚᱭ ᱡᱷᱟᱹᱞᱤ ᱚᱪᱚᱜ ᱠᱷᱟᱱ ᱱᱚᱣᱟ ᱪᱤᱛᱟᱹᱨ ᱫᱚ ᱵᱟᱹᱭ ᱵᱟᱹᱭᱛᱮ ᱵᱟᱹᱲᱛᱤ ᱪᱟᱞᱟᱜ ᱠᱟᱱᱟ᱾ ᱟᱹᱰᱤ ᱦᱟᱦᱟᱲᱟᱜ ᱨᱮᱭᱟᱜ ᱪᱤᱛᱟᱹᱨ ᱱᱚᱣᱟ ᱫᱚ᱾ ᱥᱚᱱᱟ ᱫᱤᱥᱚᱢ ᱥᱟᱱᱛᱟᱲ ᱯᱟᱨᱜᱟᱱᱟ ᱨᱮ ᱱᱚᱜᱼᱚ ᱱᱚᱝᱠᱟᱱ ᱦᱟᱦᱟᱲᱟᱜ ᱪᱤᱛᱟᱹᱨ ᱧᱮᱞ ᱧᱟᱢᱚᱜ ᱠᱟᱱᱟ᱾ ᱱᱚᱣᱟ ᱜᱮ ᱟᱹᱰᱤ ᱵᱷᱟᱵᱽᱱᱟ ᱨᱮᱭᱟᱜ ᱠᱟᱛᱷᱟ, ᱟᱹᱰᱤ ᱵᱷᱟᱵᱽᱱᱟ ᱨᱮᱭᱟᱜ ᱠᱟᱛᱷᱟ᱾ ᱢᱩᱪᱟᱹᱫ ᱨᱮ ᱱᱚᱣᱟ ᱜᱤᱧ ᱞᱟᱹᱭᱟ, ᱥᱟᱱᱛᱟᱲ ᱯᱟᱨᱜᱟᱱᱟ ᱨᱮ ᱡᱟᱦᱟᱸᱭ ᱵᱚᱭᱦᱟ ᱢᱤᱥᱨᱟ ᱠᱚ, ᱯᱮᱲᱟ ᱦᱚᱲ ᱠᱚ ᱱᱚᱣᱟ ᱜᱟᱞᱢᱟᱨᱟᱣ ᱯᱮ ᱟᱸᱡᱚᱢᱮᱫ ᱛᱤᱧᱟᱹ, ᱡᱟᱦᱟᱸᱭ ᱜᱟᱶᱛᱟ ᱨᱮᱱ ᱦᱚᱲ ᱠᱚ ᱢᱮᱱᱟᱜ ᱯᱮᱭᱟ, ᱥᱟᱱᱛᱟᱲ ᱯᱟᱨᱜᱟᱱᱟ ᱨᱮᱱ ᱡᱟᱦᱟᱸᱭ ᱯᱮ ᱟᱸᱡᱚᱢᱮᱫ ᱛᱤᱧᱟᱹ ᱤᱧᱟᱹᱜ ᱜᱟᱞᱢᱟᱨᱟᱣ, ᱟᱯᱮ ᱴᱷᱮᱱ ᱤᱧᱟᱹᱜ ᱟᱥᱚᱠᱟᱭᱛᱮ ᱱᱮᱦᱚᱨ, ᱡᱩᱢᱤᱫᱚᱜ ᱛᱟᱵᱚᱱ ᱯᱮ, ᱜᱟᱶᱛᱟ ᱠᱚ ᱠᱮᱴᱮᱡ ᱛᱟᱵᱚᱱ ᱯᱮ, ᱨᱮᱜᱩᱞᱟᱨᱞᱤ ᱟᱯᱮᱭᱟᱜ ᱴᱚᱴᱷᱟ ᱨᱮ ᱫᱩᱲᱩᱵ ᱛᱟᱵᱚᱱ ᱯᱮ, ᱟᱛᱳ ᱨᱮᱭᱟᱜ ᱢᱟᱹᱡᱷᱤ ᱵᱟᱹᱭᱥᱤ ᱫᱩᱯᱲᱩᱵ ᱠᱚ, ᱢᱟᱹᱡᱷᱤ ᱪᱷᱟᱴᱠᱟ ᱨᱮ ᱠᱩᱞᱦᱤ ᱫᱩᱲᱩᱵ ᱠᱚ ᱨᱮᱜᱩᱞᱟᱨᱞᱤ ᱚᱨᱟᱢ ᱛᱟᱵᱚᱱ ᱯᱮ᱾ ᱟᱨ ᱡᱟᱦᱟᱸ ᱡᱩᱣᱟᱹᱱ ᱠᱚᱲᱟ ᱠᱩᱲᱤ ᱠᱚ ᱢᱮᱱᱟᱜ ᱯᱮᱭᱟ, ᱟᱯᱮ ᱦᱚᱸ ᱠᱟᱹᱴᱤᱡ ᱟᱯᱮᱭᱟᱜ ᱮᱣᱟᱨᱱᱮᱥ ᱵᱟᱹᱲᱛᱤ ᱛᱟᱵᱚᱱ ᱯᱮ, ᱥᱳᱥᱟᱞ ᱮᱠᱴᱤᱵᱷᱤᱴᱤ ᱥᱟᱶ ᱡᱚᱲᱟᱣᱚᱜ ᱛᱟᱵᱚᱱ ᱯᱮ᱾ ᱟᱯᱱᱟᱨᱟᱜ ᱟᱹᱨᱤᱪᱟᱹᱞᱤ ᱤᱫᱤ ᱠᱟᱛᱮ ᱠᱟᱹᱴᱤᱡ ᱮᱣᱟᱨᱱᱮᱥ ᱵᱟᱹᱲᱛᱤ ᱛᱟᱵᱚᱱ ᱯᱮ᱾ ᱟᱨ ᱟᱯᱮ ᱮᱣᱟᱨᱱᱮᱥ ᱵᱟᱹᱲᱛᱤ ᱞᱮᱱᱠᱷᱟᱱ ᱟᱯᱮ ᱤᱭᱩᱱᱤᱴᱤ ᱵᱟᱹᱲᱛᱤᱜᱼᱟ᱾ ᱟᱯᱮ ᱤᱭᱩᱱᱤᱴᱤ ᱵᱟᱹᱲᱛᱤ ᱞᱮᱱᱠᱷᱟᱱ ᱩᱱᱠᱩ ᱛᱩᱲᱩᱠ ᱠᱚ ᱟᱯᱮ ᱡᱚᱢᱤ ᱡᱟᱭᱜᱟ ᱦᱚᱸ ᱵᱟᱝ ᱠᱚ ᱨᱮᱡ ᱦᱟᱛᱟᱣ ᱫᱟᱲᱮᱭᱟᱜᱼᱟ᱾ ᱵᱟᱝᱠᱷᱟᱱ ᱡᱚᱢᱤ ᱡᱟᱭᱜᱟ ᱦᱚᱸᱠᱚ ᱨᱮᱡ ᱦᱟᱛᱟᱣ ᱢᱮᱭᱟ᱾ ᱟᱢᱟᱜ ᱵᱷᱚᱨᱚᱢ ᱦᱚᱸ ᱪᱟᱞᱟᱜᱼᱟ, ᱟᱢᱟᱜ ᱦᱟᱥᱟ ᱡᱚᱢᱤ ᱪᱟᱞᱟᱜᱼᱟ᱾ ᱥᱚᱱᱟ ᱫᱤᱥᱚᱢ ᱥᱟᱱᱛᱟᱞ ᱯᱟᱨᱜᱟᱱᱟ ᱨᱮᱭᱟᱜ ᱡᱩᱫᱤ ᱦᱟᱞᱚᱛ ᱱᱚᱝᱠᱟ ᱵᱟᱹᱭ ᱵᱟᱹᱭᱛᱮ ᱦᱩᱭ ᱤᱫᱤᱜᱼᱟ, ᱢᱮᱱᱠᱷᱟᱱ ᱢᱤᱫ ᱫᱤᱱ ᱫᱚ ᱥᱟᱱᱛᱟᱞ ᱯᱟᱨᱜᱟᱱᱟ ᱨᱮᱱᱟᱜ ᱦᱟᱞᱚᱛ ᱫᱚ ᱮᱠᱟᱞ ᱵᱟᱹᱲᱤᱡ ᱪᱟᱵᱟᱜᱼᱟ᱾ ᱩᱱᱫᱚ ᱪᱤᱠᱟᱹ ᱛᱮᱵᱚᱱ ᱞᱟᱹᱭᱟ ᱟᱞᱮᱭᱟᱜ ᱥᱚᱱᱟ ᱫᱤᱥᱚᱢ, ᱦᱩᱞ ᱫᱤᱥᱚᱢ, ᱥᱟᱱᱛᱟᱲ ᱯᱟᱨᱜᱟᱱᱟ ᱛᱟᱞᱮ? ᱪᱤᱠᱟᱹ ᱛᱮᱵᱚᱱ ᱞᱟᱹᱭᱟ? ᱢᱟ ᱮᱱᱠᱷᱟᱱ ᱡᱚᱛᱚ ᱠᱚ ᱤᱧᱟᱹᱜ ᱠᱟᱛᱷᱟ ᱯᱮ ᱵᱩᱡᱷᱟᱹᱣ ᱫᱟᱲᱮᱭᱟᱫᱟ᱾ ᱟᱨ ᱡᱚᱛᱚ ᱠᱚ ᱜᱩᱱ ᱢᱟᱱᱟᱣ, ᱥᱟᱨᱦᱟᱣ᱾ ᱟᱨᱦᱚᱸ ᱛᱟᱭᱚᱢ ᱫᱟᱨᱟᱢ ᱮᱴᱟᱜ ᱴᱚᱯᱤᱠ ᱟᱛᱮ ᱜᱟᱞᱢᱟᱨᱟᱣ ᱟᱵᱚᱱ ᱟᱨ ᱟᱵᱚ ᱛᱟᱞᱟᱨᱮ ᱢᱚᱛᱟᱢᱚᱛ ᱨᱮᱱᱟᱜ ᱵᱚᱱ ᱮᱯᱮᱢ ᱪᱟᱯᱟᱞᱚᱜᱼᱟ᱾ ᱟᱵᱚᱣᱟᱜ ᱥᱟᱹᱜᱟᱹᱭ ᱟᱨᱦᱚᱸ ᱥᱩᱨᱩᱜᱼᱟ, ᱥᱚᱜᱷᱚᱲᱚᱜᱼᱟ, ᱱᱟᱯᱟᱭᱚᱜᱼᱟ᱾ ᱟᱵᱚ ᱵᱚᱱ ᱨᱚᱯᱷᱟᱜᱼᱟ, ᱟᱵᱚ ᱵᱚᱱ ᱡᱩᱢᱤᱫᱚᱜᱼᱟ᱾ ᱱᱚᱣᱟ ᱞᱟᱹᱭ ᱠᱟᱛᱮ ᱜᱮ ᱡᱚᱛᱚ ᱠᱚ ᱡᱚᱦᱟᱨ ᱜᱮ᱾